ᱱᱚᱣᱟ ᱵᱷᱤᱰᱤᱭᱳ ᱥᱚᱢᱟᱡᱽ SMS video ᱠᱟᱱᱟ᱾ ᱱᱚᱣᱟ ᱵᱷᱤᱰᱤᱭᱳ ᱧᱮᱞᱛᱮ ᱨᱟᱹᱜᱤ ᱟᱹᱲᱤᱥ ᱟᱞᱚᱵᱚᱱ ᱫᱚᱦᱚᱭ ᱢᱟ᱾ ᱥᱚᱢᱟᱡᱽ ᱥᱟᱶᱛᱟ ᱟᱹᱨᱤᱪᱟᱹᱞᱤ ᱵᱟᱧᱪᱟᱣ ᱫᱚᱦᱚ ᱥᱟᱶᱛᱮ ᱱᱟᱯᱟᱭ ᱰᱟᱦᱟᱨ ᱛᱮ ᱞᱟᱦᱟ ᱥᱮᱱ ᱵᱚ ᱠᱩᱨᱩᱢᱩᱴᱩᱭ ᱢᱟ᱾ ᱥᱟᱱᱟᱢ ᱠᱚ ᱡᱚᱦᱟᱨ᱾ ᱥᱟᱱᱛᱟᱲ ᱦᱚᱯᱚᱱ ᱠᱟᱹᱱᱟᱹᱧ, ᱜᱚᱨᱵᱚ ᱢᱤᱫᱴᱤᱡ ᱚᱱᱩᱵᱷᱚᱵ ᱫᱚᱨᱠᱟᱨ᱾ ᱥᱟᱱᱟᱢ ᱠᱚ ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱱᱟᱯᱟᱭ ᱜᱮ ᱯᱟᱞᱮ ᱢᱮᱱᱟᱜ ᱯᱮᱭᱟ᱾ ᱟᱨ ᱛᱮᱦᱮᱧᱟᱜ ᱵᱷᱤᱰᱤᱭᱳ ᱛᱷᱟᱢᱵᱱᱮᱞ ᱧᱮᱞ ᱠᱟᱛᱮ ᱯᱮ ᱴᱷᱤᱠᱟᱹ ᱫᱟᱲᱮᱭᱟᱜ ᱠᱟᱱᱟ ᱪᱮᱫ ᱵᱷᱤᱰᱤᱭᱳ ᱠᱟᱱᱟ ᱢᱮᱱᱛᱮ᱾ ᱟᱨ ᱛᱮᱦᱮᱧᱟᱜ ᱵᱷᱤᱰᱤᱭᱳ ᱫᱚ ᱥᱳᱥᱟᱞ ᱢᱤᱰᱤᱭᱟ ᱨᱮ ᱟᱹᱰᱤ ᱜᱟᱱ ᱵᱷᱟᱭᱨᱟᱞᱚᱜ ᱠᱟᱱ ᱛᱟᱦᱮᱸᱫ᱾ ᱡᱚᱛᱚ ᱦᱚᱲ ᱯᱟᱞᱮ ᱵᱚᱱ ᱧᱮᱞ ᱟᱠᱟᱫ, ᱤᱭᱩᱴᱩᱵᱽ ᱠᱚᱨᱮ, ᱯᱷᱮᱥᱵᱩᱠ ᱨᱮᱠᱚ ᱟᱲᱟᱜ ᱵᱟᱲᱟ ᱟᱠᱟᱫ ᱛᱟᱵᱚᱱᱟ᱾ ᱟᱨ ᱡᱟᱦᱟᱱᱟᱜ ᱢᱤᱴᱩ ᱨᱟᱡᱽ ᱛᱟᱹᱠᱤᱱ ᱟᱨ ᱞᱮᱥᱟ ᱦᱟᱸᱥᱫᱟ ᱛᱟᱹᱠᱤᱱ ᱢᱤᱫᱴᱤᱡ ᱦᱚᱞ ᱨᱮᱠᱚ ᱯᱟᱨᱴᱤᱭᱮᱫ ᱛᱟᱦᱮᱸᱫ᱾ ᱠᱤᱪᱷᱩ ᱜᱟᱱ ᱦᱚᱲ ᱠᱚ ᱛᱟᱦᱮᱸ ᱞᱮᱱᱟ, ᱥᱟᱱᱛᱟᱲ ᱠᱚ ᱟᱨ ᱵᱟᱝ ᱫᱤᱠᱩ ᱠᱚ ᱛᱟᱦᱮᱸ ᱞᱮᱱᱟ᱾ ᱚᱱᱟ ᱵᱷᱤᱰᱤᱭᱳ ᱟᱹᱞᱤᱧ ᱦᱚᱸᱞᱤᱧ ᱧᱮᱞ ᱟᱠᱟᱫ ᱜᱮᱭᱟ᱾ ᱟᱨ ᱚᱱᱟ ᱵᱷᱤᱰᱤᱭᱳ ᱧᱮᱞᱛᱮ ᱟᱹᱞᱤᱧ ᱦᱚᱸ ᱟᱹᱲᱤᱥ ᱞᱤᱧ ᱵᱩᱡᱷᱟᱹᱣ ᱠᱮᱫᱟ, ᱢᱟᱱᱮ ᱟᱹᱰᱤ ᱡᱳᱨ ᱟᱹᱲᱤᱥ ᱞᱤᱧ ᱵᱩᱡᱷᱟᱹᱣ ᱠᱮᱫᱟ᱾ ᱡᱮᱦᱮᱛᱩ ᱢᱤᱫᱴᱤᱡ ᱢᱤᱴᱩ ᱨᱟᱡᱽ ᱟᱨ ᱢᱤᱫᱴᱤᱡ ᱥᱟᱱᱛᱟᱲ ᱠᱩᱲᱤ ᱠᱟᱱᱟᱭ, ᱡᱮ ᱢᱤᱫᱴᱤᱡ ᱪᱤᱠᱟᱹ ᱛᱮᱠᱤᱱ ᱠᱟᱹᱢᱤ ᱠᱮᱭᱟ ᱱᱚᱝᱠᱟ? ᱟᱹᱠᱤᱱᱟᱜ ᱥᱟᱦᱟᱥ ᱦᱩᱭᱱᱟ ᱪᱤᱠᱟᱹᱛᱮ? ᱱᱚᱣᱟ ᱩᱱᱟᱹᱜ ᱦᱚᱲ ᱥᱟᱢᱟᱝ ᱨᱮ ᱩᱱᱟᱹᱜ ᱛᱟᱹᱠᱤᱱ ᱥᱟᱦᱟᱥ ᱡᱮ ᱟᱹᱠᱤᱱ ᱟᱠᱚ ᱡᱟᱦᱟᱸ ᱛᱤᱱᱟᱹᱜ ᱠᱚ ᱛᱟᱦᱮᱸ ᱞᱮᱱᱟ, ᱟᱠᱚ ᱡᱟᱦᱟᱸ ᱛᱤᱱᱟᱹᱜ ᱠᱚ ᱯᱟᱨᱴᱤ ᱛᱟᱦᱮᱸᱫ, ᱡᱮ ᱪᱤᱠᱟᱹ ᱛᱮᱠᱤᱱ ᱥᱟᱦᱟᱥ ᱠᱮᱫᱟ ᱡᱮ ᱟᱹᱠᱤᱱ ᱢᱟᱱᱮ ᱩᱱ ᱢᱟᱨᱟᱝ ᱠᱤᱱ ᱠᱟᱹᱢᱤ ᱠᱮᱜᱼᱟ, ᱩᱱᱟᱹᱜ ᱵᱟᱹᱲᱤᱡ ᱠᱤᱱ ᱠᱟᱹᱢᱤ ᱠᱮᱜᱼᱟ, ᱪᱤᱠᱟᱹ ᱛᱮᱠᱤᱱ ᱥᱟᱦᱟᱥ ᱠᱮᱜᱼᱟ? ᱱᱚᱰᱮ ᱵᱚ ᱩᱭᱦᱟᱹᱨᱟ, ᱱᱩᱠᱤᱱ ᱫᱚ ᱟᱹᱰᱤ ᱢᱟᱨᱟᱝ ᱠᱤᱱ ᱜᱟᱹᱞᱛᱤ ᱟᱠᱟᱫᱼᱟ᱾ ᱢᱟᱱᱮ ᱦᱩᱰᱤᱧ ᱦᱩᱰᱤᱧ ᱫᱚ ᱵᱟᱝ, ᱟᱹᱰᱤ ᱢᱟᱨᱟᱝ ᱠᱤᱱ ᱜᱟᱹᱞᱛᱤ ᱟᱠᱟᱫᱼᱟ᱾ ᱡᱮ ᱟᱹᱠᱤᱱ ᱵᱟᱹᱠᱤᱱ ᱴᱷᱤᱠᱟᱹ ᱫᱟᱲᱮᱭᱟᱜ ᱠᱟᱱᱟ ᱡᱮ ᱟᱹᱞᱤᱧ ᱞᱤᱧ ᱱᱚᱝᱠᱟ ᱞᱮᱠᱷᱟᱱ, ᱡᱮ ᱟᱹᱞᱤᱧ ᱥᱟᱞᱟᱜ ᱡᱟᱦᱟᱸ ᱠᱚ ᱦᱮᱡ ᱟᱠᱟᱱᱟ, ᱟᱹᱞᱤᱧ ᱨᱮᱱ ᱡᱚᱴᱟᱣ ᱠᱚ ᱪᱮᱫ ᱠᱚ ᱢᱚᱱᱮ ᱞᱤᱧᱟ? ᱦᱮᱸ? ᱟᱹᱠᱤᱱ ᱫᱚ ᱵᱩᱫᱷᱤ ᱥᱩᱫᱷᱤ ᱦᱚᱸ ᱵᱟᱹᱱᱩᱜ ᱛᱟᱹᱠᱤᱱᱟ ᱡᱮ ᱪᱮᱫ ᱢᱟᱲᱟᱝ ᱥᱮᱫ ᱪᱤᱠᱟᱹᱜᱼᱟ, ᱡᱮ ᱱᱚᱣᱟ ᱟᱹᱞᱤᱧ ᱡᱮ ᱡᱚᱴᱟ ᱥᱟᱢᱟᱝ ᱨᱮ ᱱᱚᱝᱠᱟ ᱞᱤᱧ ᱠᱟᱹᱢᱤ ᱠᱟᱱᱟ, ᱪᱮᱫ ᱠᱚ ᱢᱚᱱᱮ ᱞᱤᱧᱟ, ᱱᱚᱣᱟ ᱟᱹᱠᱤᱱᱟᱜ ᱱᱟᱥᱮᱱᱟᱜ ᱩᱭᱦᱟᱹᱨ ᱦᱚᱸ ᱵᱟᱹᱱᱩᱜ ᱛᱟᱹᱠᱤᱱᱟ᱾ ᱞᱮᱥᱟ ᱫᱟᱹᱭ, ᱟᱹᱵᱤᱱ ᱵᱤᱱ ᱴᱷᱤᱠᱟᱹᱭ ᱜᱮᱭᱟ, ᱢᱤᱫᱴᱤᱡ ᱥᱟᱱᱛᱟᱲ ᱠᱩᱲᱤ ᱠᱟᱱᱟ ᱵᱤᱱ, ᱟᱨ ᱟᱹᱵᱤᱱ ᱥᱟᱶᱛᱮ ᱡᱟᱦᱟᱸ ᱠᱚ ᱢᱮᱱᱟᱜ ᱠᱚᱣᱟ ᱡᱚᱴᱟᱣ ᱠᱚ, ᱩᱱᱠᱩ ᱪᱮᱫ ᱠᱚ ᱢᱮᱱᱟ ᱵᱤᱱᱟ, ᱞᱟᱹᱭ ᱵᱤᱱ ᱥᱮ? ᱥᱟᱱᱛᱟᱲ ᱴᱮᱠᱱᱤᱠᱟᱞ ᱤᱭᱩᱴᱩᱵᱽ ᱪᱮᱱᱮᱞ ᱡᱟᱦᱟᱸ ᱠᱤᱱ ᱞᱟᱹᱭ ᱠᱟᱜ, ᱟᱹᱰᱤ ᱱᱟᱯᱟᱭ ᱠᱟᱛᱷᱟ ᱠᱤᱱ ᱞᱟᱹᱭ ᱠᱟᱜ᱾ ᱡᱟᱦᱟᱸᱭ ᱜᱮ ᱟᱹᱠᱤᱱ ᱥᱩᱨ ᱨᱮ ᱛᱟᱦᱮᱸ ᱞᱮᱱᱟᱭ, ᱡᱟᱦᱟᱸᱭ ᱠᱮᱢᱮᱨᱟᱢᱮᱱ, ᱡᱟᱦᱟᱸ ᱢᱤᱴᱷᱩ ᱨᱟᱡᱽ ᱟᱨ ᱱᱮᱥᱟ ᱦᱟᱸᱥᱫᱟ ᱡᱟᱦᱟᱸᱭ ᱠᱤᱱ ᱠᱟᱹᱢᱤ ᱠᱟᱱ ᱛᱟᱦᱮᱸᱱ, ᱡᱟᱦᱟᱸᱭ ᱠᱮᱢᱮᱨᱟ ᱟᱠᱟᱫ, ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱥᱟᱞᱩᱴ ᱟᱭ ᱠᱟᱹᱱᱟᱹᱧ᱾ ᱟᱹᱰᱤ ᱵᱷᱟᱹᱜᱤ ᱵᱤᱱ ᱠᱟᱹᱢᱤ ᱟᱠᱟᱫᱼᱟ, ᱟᱹᱰᱤ ᱱᱟᱯᱟᱭ ᱵᱤᱱ ᱠᱟᱹᱢᱤ ᱟᱠᱟᱫᱼᱟ᱾ ᱤᱧ ᱯᱟᱦᱴᱟ ᱠᱷᱚᱱᱟᱜ ᱥᱟᱭ ᱥᱟᱭ ᱡᱚᱦᱟᱨ ᱟᱨ ᱵᱟᱝ ᱥᱟᱭ ᱥᱟᱭ ᱥᱟᱨᱦᱟᱣ ᱞᱤᱧ ᱪᱟᱞ ᱟᱵᱤᱱ ᱠᱟᱱᱟ᱾ ᱱᱮᱥᱟ ᱫᱟᱹᱭ, ᱯᱟᱞᱮ ᱵᱤᱱ ᱚᱞ ᱯᱟᱲᱦᱟᱣ ᱠᱟᱱ ᱜᱮᱭᱟ, ᱥᱟᱱᱛᱟᱲ ᱥᱚᱢᱟᱡᱽ ᱵᱷᱟᱹᱜᱤ ᱴᱷᱤᱠ ᱵᱤᱱ ᱵᱟᱲᱟᱭ ᱜᱮᱭᱟ᱾ ᱡᱩᱫᱤ ᱵᱩᱫᱷᱤ ᱥᱩᱫᱷᱤ ᱛᱟᱢ ᱛᱟᱦᱮᱸ ᱠᱚᱜᱼᱟ, ᱱᱚᱝᱠᱟ ᱫᱚ ᱛᱤᱥ ᱨᱮᱦᱚᱸ ᱵᱟᱢ ᱠᱟᱹᱢᱤ ᱠᱮᱭᱟ᱾ ᱴᱷᱤᱠ ᱜᱮᱭᱟ, ᱟᱢ ᱟᱞᱵᱟᱢ ᱮᱢ ᱠᱚᱨᱟᱣ ᱠᱮᱭᱟ, ᱟᱞᱵᱟᱢ ᱦᱤᱨᱳᱭᱤᱱ ᱢᱮᱱᱟᱢᱟ, ᱟᱢ ᱟᱞᱵᱟᱢ ᱦᱤᱨᱳᱭᱤᱱ ᱞᱮᱠᱟ ᱛᱟᱦᱮᱱ ᱢᱮ᱾ ᱪᱮ ᱚᱱᱟ ᱢᱮᱱᱛᱮ ᱢᱤᱫᱴᱤᱡ ᱥᱟᱱᱛᱟᱲ ᱥᱚᱢᱟᱡᱽ ᱨᱮᱱᱟᱜ ᱢᱟᱱ ᱤᱡᱽᱡᱚᱛ ᱡᱚᱛᱚᱢ ᱵᱩᱰᱟᱹᱣ ᱪᱟᱵᱟ ᱠᱮᱫᱟ᱾ ᱟᱞᱮ ᱢᱟ ᱟᱢ ᱠᱷᱚᱱ ᱞᱮ ᱦᱩᱰᱤᱧ ᱜᱮᱭᱟ, ᱟᱢ ᱴᱷᱮᱱ ᱠᱷᱚᱱ ᱪᱮᱫ ᱪᱮᱫ ᱠᱟᱛᱷᱟ ᱟᱢ ᱞᱮ ᱵᱩᱡᱷᱟᱹᱣᱟᱢ ᱠᱟᱱᱟ, ᱦᱮᱸ? ᱟᱢ ᱞᱮ ᱵᱩᱡᱷᱟᱹᱣᱟᱢ ᱠᱟᱱᱟ᱾ ᱦᱩᱰᱤᱧ ᱦᱚᱲ ᱴᱷᱮᱱ ᱠᱷᱚᱱ ᱟᱢ ᱫᱚ ᱱᱤᱛᱚᱜ ᱮᱢ ᱨᱚᱲ ᱦᱚᱪᱚᱜ ᱠᱟᱱᱟ᱾ ᱦᱩᱰᱤᱧ ᱦᱚᱲ ᱴᱷᱮᱱ ᱠᱷᱚᱱ ᱟᱢ ᱱᱤᱛᱚᱜ ᱚᱠᱟ ᱵᱷᱩᱞ ᱚᱠᱟ ᱴᱷᱤᱠ ᱮᱢ ᱞᱟᱹᱭ ᱦᱚᱪᱚᱜ ᱠᱟᱱᱟ᱾ ᱟᱢ ᱪᱮᱫ ᱵᱩᱡᱷᱟᱹᱣ ᱫᱚᱨᱠᱟᱨ ᱦᱩᱰᱤᱧ ᱦᱚᱲ? ᱟᱢ ᱦᱩᱱᱟᱹᱝ ᱦᱩᱰᱤᱧ ᱦᱚᱲ ᱵᱩᱡᱷᱟᱹᱣ ᱫᱚᱨᱠᱟᱨ ᱡᱮ ᱱᱚᱣᱟ ᱫᱚ ᱴᱷᱤᱠ ᱠᱟᱱᱟ, ᱱᱚᱣᱟ ᱫᱚ ᱵᱷᱩᱞ ᱠᱟᱱᱟ᱾ ᱫᱮᱞᱟ ᱱᱟᱥᱮᱱᱟᱜ ᱚᱱᱟ ᱵᱷᱤᱰᱤᱭᱳ ᱵᱚᱱ ᱧᱮᱞ ᱞᱮᱜᱮ, ᱡᱟᱦᱟᱱᱟᱜ ᱦᱚᱲ ᱠᱚ ᱯᱟᱨᱴᱤ ᱛᱟᱦᱮᱸᱫ, ᱚᱱᱟ ᱵᱷᱤᱰᱤᱭᱳ ᱵᱚᱱ ᱧᱮᱞ ᱞᱮᱜᱮ᱾ ᱮᱭ, ᱟᱨᱮ᱾ ᱱᱚᱣᱟ ᱵᱷᱤᱰᱤᱭᱳ ᱵᱚᱱ ᱧᱮᱞ ᱠᱮᱜᱼᱟ᱾ ᱟᱨ ᱵᱷᱤᱰᱤᱭᱳ ᱧᱮᱞ ᱠᱟᱛᱮ ᱟᱹᱲᱤᱥ ᱜᱮ ᱯᱟᱞᱮ ᱯᱮ ᱵᱩᱡᱷᱟᱹᱣᱮᱜᱼᱟ ᱥᱮ ᱵᱮᱥ ᱯᱮ ᱵᱩᱡᱷᱟᱹᱣᱮᱜᱼᱟ, ᱚᱱᱟ ᱫᱚ ᱵᱟᱹᱧ ᱵᱟᱲᱟᱭᱟ᱾ ᱛᱚ ᱟᱹᱞᱤᱧ ᱫᱚ ᱱᱟᱦᱟᱜ ᱟᱹᱰᱤ ᱟᱹᱲᱤᱥ ᱜᱮᱞᱤᱧ ᱵᱩᱡᱷᱟᱹᱣᱮᱜᱼᱟ᱾ ᱟᱨ ᱡᱟᱦᱟᱸ ᱛᱤᱱᱟᱹᱜ ᱟᱵᱚ ᱥᱟᱱᱛᱟᱲ ᱥᱚᱢᱟᱡᱽ ᱨᱮᱱ ᱦᱚᱲ ᱡᱮᱢᱚᱱ ᱱᱩᱭᱠᱤᱱ ᱞᱮᱠᱟ ᱫᱚ ᱟᱞᱚ ᱵᱚᱱ ᱠᱟᱹᱢᱤ ᱢᱟ᱾ ᱟᱵᱚ ᱱᱩᱱ ᱢᱟᱨᱟᱝᱟᱜ ᱥᱟᱱᱛᱟᱲ ᱥᱚᱢᱟᱡᱽ ᱨᱤᱞᱟᱹᱢᱟᱞᱟ ᱱᱩᱱᱟᱹᱜ ᱟᱞᱚᱵᱚᱱ ᱞᱟᱯᱟ ᱞᱩᱸᱰᱟᱹᱭ ᱢᱟ, ᱡᱮ ᱟᱵᱚᱣᱟᱜ ᱥᱚᱢᱟᱡᱽ ᱫᱚ ᱟᱵᱚ ᱜᱮᱵᱚ ᱵᱟᱧᱪᱟᱣᱟ᱾ ᱪᱤᱠᱟᱹᱛᱮ ᱱᱟᱯᱟᱭ ᱨᱮᱵᱚ ᱛᱟᱦᱮᱱᱟ, ᱦᱚᱲ ᱴᱷᱮᱱ ᱠᱷᱚᱱ ᱟᱞᱚᱵᱚᱱ ᱨᱚᱲ ᱦᱚᱪᱚᱜ ᱢᱟ, ᱱᱚᱝᱠᱟ ᱵᱚ ᱠᱟᱹᱢᱤ ᱢᱟ᱾ ᱟᱵᱚ ᱥᱚᱢᱟᱡᱽ ᱵᱚ ᱵᱩᱰᱟᱹᱣ ᱞᱮᱠᱷᱟᱱ ᱚᱠᱚᱭ ᱵᱟᱧᱪᱟᱣ ᱛᱟᱵᱚᱱᱟ? ᱥᱮᱭ ᱟᱵᱚ ᱜᱮᱛᱚ ᱵᱟᱧᱪᱟᱣ ᱦᱩᱭᱩᱜ ᱛᱟᱵᱚᱱᱟ, ᱟᱨ ᱟᱵᱚ ᱜᱮᱵᱚ ᱵᱟᱧᱪᱟᱣᱟ᱾ ᱟᱨ ᱟᱵᱚ ᱡᱩᱫᱤ ᱱᱚᱝᱠᱟ ᱵᱚ ᱠᱟᱹᱢᱤ ᱞᱮᱠᱷᱟᱱ ᱟᱵᱚ ᱦᱚᱲ ᱪᱮᱫ ᱠᱚ ᱢᱮᱛᱟ ᱵᱚᱱᱟ? ᱡᱟᱦᱟᱸ ᱛᱤᱱᱟᱹᱜ ᱟᱵᱚ ᱥᱟᱱᱛᱟᱲ ᱥᱚᱢᱟᱡᱽ ᱨᱮᱱ, ᱟᱵᱚ ᱥᱚᱢᱟᱡᱽ ᱨᱮᱱ ᱦᱚᱲ ᱠᱚ, ᱱᱩᱠᱤᱱ ᱞᱮᱠᱟ ᱫᱚ ᱟᱞᱚᱵᱚᱱ ᱪᱮᱫᱚᱜ ᱢᱟ᱾ ᱛᱤᱱᱟᱹᱜ ᱥᱟᱱᱛᱟᱲ ᱦᱚᱯᱚᱱ ᱠᱟᱹᱱᱟᱹᱧ, ᱜᱚᱨᱵᱚ ᱢᱤᱫᱴᱤᱡ ᱚᱱᱩᱵᱷᱚᱵ ᱫᱚᱨᱠᱟᱨ᱾ ᱟᱨ ᱟᱵᱚ ᱡᱩᱫᱤ ᱱᱚᱝᱠᱟ ᱵᱚᱱ ᱠᱟᱹᱢᱤᱭᱟ, ᱵᱟᱹᱲᱤᱡ ᱵᱚᱱ ᱠᱟᱹᱢᱤᱭᱟ, ᱟᱵᱚ ᱥᱚᱢᱟᱡᱽ ᱞᱟᱹᱜᱤᱫ ᱟᱹᱰᱤᱜᱟᱱ ᱤᱯᱷᱮᱠᱴ ᱯᱟᱲᱟᱜ ᱠᱟᱱᱟ᱾ ᱡᱮᱢᱚᱱ ᱪᱤᱠᱟᱹ ᱛᱮᱵᱚ ᱥᱟᱦᱟᱭᱟ, ᱪᱤᱠᱟᱹᱛᱮ ᱞᱚᱜᱚᱱ ᱵᱚ ᱥᱟᱦᱟᱭᱟ, ᱚᱱᱟ ᱵᱚᱱ ᱵᱩᱫᱷᱤ ᱢᱟ᱾ ᱢᱮᱱᱠᱷᱟᱱ ᱱᱚᱝᱠᱟᱱ ᱵᱟᱹᱲᱤᱡ ᱫᱚ ᱵᱟᱵᱚ ᱠᱟᱹᱢᱤ ᱢᱟ᱾ ᱵᱷᱤᱰᱤᱭᱳ ᱧᱮᱞᱛᱮ ᱯᱟᱞᱮ ᱡᱚᱛᱚ ᱦᱚᱲ ᱵᱚ ᱵᱩᱡᱷᱟᱹᱣ ᱠᱮᱜᱼᱟ᱾ ᱟᱹᱞᱤᱧᱟᱜ ᱢᱮᱱ ᱫᱚ, ᱡᱩᱫᱤ ᱡᱟᱦᱟᱸᱭ ᱠᱚ ᱟᱹᱲᱤᱥ ᱵᱚᱱ ᱵᱩᱡᱷᱟᱹᱣ ᱠᱟᱱᱟ, ᱛᱚᱵᱮ ᱠᱷᱟᱱ ᱫᱚ ᱠᱚᱢᱮᱱᱴ ᱵᱚᱠᱥ ᱨᱮ ᱚᱞ ᱛᱟᱵᱚᱱ ᱯᱮ ᱡᱮ ᱵᱚᱭᱦᱟ ᱟᱹᱵᱤᱱ ᱟᱹᱰᱤ ᱵᱟᱹᱲᱤᱡ ᱵᱤᱱ ᱞᱟᱹᱭ ᱠᱮᱜᱼᱟ᱾ ᱡᱩᱫᱤ ᱵᱚ ᱠᱩᱥᱤᱭᱟᱜ ᱠᱟᱱᱟ, ᱞᱟᱭᱤᱠ ᱢᱟᱵᱚ, ᱡᱩᱫᱤ ᱵᱟᱝ ᱵᱚ ᱠᱩᱥᱤᱭᱟᱜ ᱠᱟᱱᱟ, ᱰᱤᱥᱞᱟᱭᱤᱠ ᱢᱟᱵᱚ᱾ ᱡᱩᱫᱤ ᱟᱹᱞᱤᱧᱟᱜ ᱪᱮᱱᱮᱞ ᱵᱟᱵᱚ ᱥᱟᱵᱥᱠᱨᱟᱭᱤᱵ ᱠᱟᱜ, ᱟᱹᱰᱤ ᱩᱥᱟᱹᱨᱟ ᱛᱮᱵᱚᱱ ᱥᱟᱵᱥᱠᱨᱟᱭᱤᱵ ᱯᱮ᱾ ᱢᱟ ᱛᱚᱵᱮ ᱥᱟᱱᱟᱢ ᱠᱚ ᱜᱚᱰ ᱡᱚᱦᱟᱨ᱾